ᱡᱚᱭ ᱢᱟᱹᱥᱤ ᱡᱤᱥᱩ ᱢᱟᱨᱟᱝ᱾ ᱦᱮ ᱠᱷᱨᱤᱥᱴᱟᱱ ᱫᱩᱞᱟᱹᱲᱤᱭᱟᱹ ᱵᱚᱭᱦᱟ ᱢᱤᱥᱨᱟ ᱟᱨ ᱜᱚᱜᱚ ᱵᱟᱵᱟ ᱠᱚ, ᱟᱯᱮ ᱥᱟᱱᱟᱢ ᱠᱚ ᱪᱮᱫ ᱞᱮᱠᱟ ᱦᱮᱱᱟᱜ ᱯᱮᱭᱟ? ᱤᱧ ᱟᱥᱚᱜ ᱠᱟᱱᱟ ᱤᱥᱚᱨᱟᱜ ᱫᱟᱭᱟ ᱫᱩᱞᱟᱹᱲ ᱛᱮ ᱟᱯᱮ ᱥᱟᱱᱟᱢ ᱠᱚ ᱱᱟᱯᱟᱭ ᱜᱮ ᱦᱮᱱᱟᱜ ᱯᱮᱭᱟ᱾ ᱛᱚᱵᱮ ᱛᱤᱦᱤᱧ ᱫᱚ ᱠᱚᱭ ᱡᱚᱝ ᱯᱩᱛᱷᱤ ᱠᱷᱚᱱ ᱠᱚᱭ ᱡᱚᱝ ᱵᱚᱱ ᱠᱚᱭᱟ᱾ ᱛᱤᱦᱤᱧᱟᱜ ᱠᱚᱭ ᱡᱚᱝ ᱫᱚ ᱥᱩᱞᱩᱠ ᱱᱤᱨᱟᱹᱭ ᱞᱟᱹᱜᱤᱫ ᱠᱚᱭ᱾ ᱮ ᱯᱨᱚᱵᱷᱩ, ᱫᱟᱭᱟ ᱠᱟᱛᱮ ᱟᱢᱟᱜ ᱥᱩᱞᱩᱠ ᱨᱮᱱ ᱯᱚᱯᱚᱨᱪᱟᱨᱤᱡ ᱦᱩᱭ ᱦᱚᱪᱚᱭᱤᱧ ᱢᱮ᱾ ᱚᱠᱟᱨᱮ ᱦᱤᱥᱠᱟᱹ ᱦᱩᱭᱩᱜ ᱠᱟᱱᱟ, ᱚᱸᱰᱮ ᱫᱚ ᱫᱩᱞᱟᱹᱲᱤᱧ ᱦᱩᱭ ᱦᱚᱪᱚᱭᱟ᱾ ᱚᱠᱟᱨᱮ ᱫᱩᱥᱴᱟᱹᱢᱤ ᱢᱮᱱᱟᱜᱼᱟ, ᱚᱸᱰᱮ ᱫᱚ ᱵᱷᱟᱹᱞᱟᱹᱭᱤᱧ ᱠᱟᱹᱢᱤᱭᱟ᱾ ᱚᱠᱟᱨᱮ ᱵᱮᱯᱟᱹᱛᱭᱟᱹᱣ ᱢᱮᱱᱟᱜᱼᱟ, ᱚᱸᱰᱮ ᱫᱚ ᱯᱟᱹᱛᱭᱟᱹᱣᱤᱧ ᱡᱟᱱᱟᱢ ᱦᱚᱪᱚᱭᱟ᱾ ᱚᱠᱟᱨᱮ ᱟᱸᱥ ᱪᱷᱩᱴᱟᱹᱣ ᱢᱮᱱᱟᱜᱼᱟ, ᱚᱸᱰᱮ ᱫᱚ ᱟᱸᱥᱤᱧ ᱥᱟᱨᱦᱟᱣ ᱦᱚᱪᱚᱭᱟ᱾ ᱚᱠᱟᱨᱮ ᱧᱩᱛ ᱢᱮᱱᱟᱜᱼᱟ, ᱚᱸᱰᱮ ᱜᱮ ᱢᱟᱨᱥᱟᱞᱤᱧ ᱟᱹᱜᱩᱭᱟ᱾ ᱚᱠᱟᱨᱮ ᱵᱷᱟᱵᱽᱱᱟ ᱢᱮᱱᱟᱜᱼᱟ, ᱚᱸᱰᱮ ᱫᱚ ᱨᱟᱹᱥᱠᱟᱹᱧ ᱦᱩᱭ ᱦᱚᱪᱚᱭᱟ᱾ ᱮ ᱤᱧᱨᱮᱱ ᱥᱚᱱᱚᱛ ᱵᱟᱵᱟ, ᱱᱚᱝᱠᱟᱱ ᱥᱟᱹᱦᱟᱹᱭ ᱤᱢᱟᱹᱧ ᱢᱮ ᱵᱟᱲᱮ, ᱡᱮᱢᱚᱱ ᱤᱧ ᱫᱚ ᱡᱤᱣᱤ ᱨᱟᱲᱮᱡ ᱤᱧ ᱧᱟᱢ ᱤᱭᱟᱹᱛᱮ ᱡᱤᱣᱤ ᱨᱟᱲᱮᱡ ᱤᱧ ᱮᱢᱟ ᱠᱚ᱾ ᱤᱧ ᱟᱸᱜᱚᱪ ᱤᱭᱟᱹᱛᱮ ᱮᱴᱟᱜ ᱠᱚᱦᱚᱸ ᱟᱛᱟᱝ ᱠᱚ᱾ ᱫᱩᱞᱟᱹᱲᱤᱧ ᱧᱟᱢ ᱤᱭᱟᱹᱛᱮ ᱫᱩᱞᱟᱹᱲᱤᱧ ᱮᱢᱟ ᱠᱚ᱾ ᱮᱱᱛᱮ ᱤᱧᱟᱹᱜ ᱥᱟᱱᱟᱢᱟᱜ ᱤᱧ ᱞᱩᱴᱟᱹᱣ ᱛᱮᱜᱮ ᱤᱧ ᱫᱚ ᱟᱢᱤᱧ ᱧᱟᱢ ᱢᱮᱭᱟ᱾ ᱮᱴᱟᱜ ᱠᱚ ᱤᱠᱟᱹ ᱠᱟᱛᱮ ᱜᱮ ᱤᱠᱟᱹᱧ ᱧᱟᱢᱟ᱾ ᱟᱨᱤᱧ ᱜᱚᱡ ᱞᱮᱱ ᱟᱱᱮᱡ ᱜᱮ ᱡᱟᱭᱡᱩᱜᱽ ᱡᱤᱭᱚᱱᱤᱧ ᱟᱹᱭᱫᱟᱹᱨᱤ ᱡᱚᱝᱟ᱾ ᱮ ᱥᱤᱨᱡᱚᱱ ᱵᱟᱵᱟ, ᱤᱧ ᱫᱚᱧ ᱠᱟᱹᱭᱟᱱ ᱢᱟᱱᱣᱟ ᱠᱟᱱᱟ᱾ ᱟᱢ ᱚᱠᱟᱢ ᱢᱮᱱ ᱡᱚᱝ ᱠᱟᱱᱟ, ᱚᱱᱟ ᱡᱟᱛᱮ ᱯᱩᱨᱟᱹᱜ ᱢᱟ᱾ ᱮ ᱥᱟᱱᱟᱢ ᱫᱟᱲᱮᱭᱟᱱ ᱤᱥᱥᱚᱨ, ᱤᱧ ᱫᱚ ᱟᱢ ᱴᱷᱮᱱᱤᱧ ᱠᱷᱚᱡᱚᱜ ᱠᱟᱱᱟ, ᱡᱮᱢᱚᱱ ᱤᱧ ᱫᱚ ᱟᱢᱟᱜ ᱫᱟᱭᱟ ᱫᱩᱞᱟᱹᱲ ᱛᱮ ᱱᱤᱭᱟᱹ ᱫᱷᱟᱹᱨᱛᱤ ᱨᱮ ᱡᱟᱣ ᱞᱮᱠᱟ ᱜᱤᱧ ᱛᱟᱦᱮᱱ ᱟᱨ ᱟᱢᱟᱜ ᱟᱹᱭᱩᱨ ᱰᱟᱦᱟᱨ ᱨᱮ ᱮᱴᱟᱜ ᱠᱚᱦᱚᱸᱧ ᱟᱹᱭᱩᱨ ᱟᱹᱜᱩ ᱫᱟᱲᱮᱭᱟᱠᱚ ᱟᱨ ᱟᱢ ᱯᱟᱸᱡᱟ ᱨᱮᱧ ᱡᱟᱭᱡᱩᱜᱽ ᱡᱤᱭᱚᱱᱤᱧ ᱛᱟᱦᱮᱱᱟ᱾ ᱟᱢᱮᱱ᱾